ᱧᱩᱛᱩᱢ ᱛᱟᱭ ᱫᱚ ᱦᱚᱨᱤᱢᱚᱱ ᱨᱚᱭ᱾ ᱟᱛᱳ ᱛᱟᱭ ᱫᱚ 1 ᱱᱚᱝ ᱯᱟᱹᱴᱤᱭᱟᱹᱯᱟᱲᱟ ᱥᱟᱵᱠᱟᱴᱟ᱾ ᱱᱩᱭ ᱦᱟᱨᱢᱟᱛ ᱫᱚ ᱢᱤᱫ 16 ᱵᱚᱪᱷᱚᱨ ᱩᱢᱮᱨᱟᱱ ᱥᱟᱱᱛᱟᱞ ᱠᱩᱲᱤ ᱜᱤᱫᱽᱨᱟᱹ ᱥᱟᱶ ᱵᱮᱵᱟᱹᱲᱤᱡ ᱮ ᱠᱟᱹᱢᱤ ᱟᱠᱟᱫᱟ᱾ ᱦᱚᱞᱟ ᱩᱱᱤ ᱠᱩᱲᱤ ᱜᱤᱫᱽᱨᱟᱹ ᱫᱚ ᱚᱲᱟᱜ ᱨᱮ ᱟᱡ ᱢᱚᱛᱚ ᱜᱮ ᱛᱟᱦᱮᱸ ᱠᱟᱱᱟ ᱟᱨ ᱚᱱᱟ ᱟᱹᱛ ᱨᱮᱜᱮ ᱱᱩᱭ ᱦᱚᱨᱤᱢᱚᱱ ᱨᱚᱭ ᱫᱚ ᱩᱱᱤ ᱠᱩᱲᱤ ᱜᱤᱫᱽᱨᱟᱹ ᱥᱟᱶ ᱵᱮᱵᱟᱹᱲᱤᱡ ᱮ ᱠᱟᱹᱢᱤ ᱟᱠᱟᱫᱟ ᱢᱮᱱᱛᱮ ᱠᱟᱛᱷᱟ ᱨᱟᱠᱟᱵ ᱟᱠᱟᱱᱟ᱾ ᱜᱷᱟᱨᱚᱸᱡᱽ ᱨᱮᱱ ᱠᱚᱫᱚ ᱥᱟᱵᱠᱟᱴᱟ ᱯᱩᱞᱤᱥ ᱛᱷᱟᱱᱟ ᱨᱮᱠᱚ ᱞᱟᱹᱞᱤᱥ ᱠᱚ ᱡᱤᱢᱟᱹ ᱟᱠᱟᱫᱟ᱾ ᱚᱱᱟ ᱥᱮᱫ ᱛᱮ ᱫᱩᱥᱤ ᱨᱮ ᱯᱟᱲᱟᱣ ᱟᱠᱟᱱ ᱠᱚᱲᱟ ᱫᱚ ᱯᱩᱞᱤᱥ ᱠᱚ ᱡᱟᱹᱵᱤᱫ ᱟᱠᱟᱫᱮᱭᱟ᱾ ᱱᱚᱣᱟ ᱜᱷᱚᱴᱚᱱᱟ ᱵᱤᱥᱚᱭ ᱛᱮ ᱠᱩᱲᱤ ᱨᱮᱱ ᱟᱯᱟᱛ ᱦᱚᱸ ᱢᱤᱫ ᱵᱟᱨ ᱠᱟᱛᱷᱟᱭ ᱨᱚᱲ ᱟᱠᱟᱫᱟ᱾ ᱥᱟᱶᱛᱮ ᱚᱱᱟ ᱴᱚᱴᱷᱟ ᱨᱮᱱ ᱫᱚᱞ ᱥᱚᱝᱜᱚᱴᱷᱚᱱ ᱠᱚᱦᱚᱸ ᱱᱚᱣᱟ ᱜᱷᱚᱴᱚᱱᱟ ᱪᱮᱛᱟᱱ ᱨᱮ ᱠᱚ ᱟᱲᱟᱝ ᱟᱠᱟᱫᱟ᱾ ᱤᱧ ᱨᱮᱱ ᱠᱩᱲᱤ᱾ ᱦᱮᱸ, ᱛᱤᱱᱟᱹᱜ ᱵᱚᱭᱚᱥ? 16 ᱵᱚᱪᱷᱚᱨ᱾ ᱟᱨ ᱛᱤᱱᱟᱹᱜ ᱨᱮ ᱯᱟᱲᱦᱟᱜ ᱠᱟᱱ ᱛᱟᱦᱮᱱᱟ? ᱠᱞᱟᱥ 7 ᱨᱮ᱾ ᱚᱠᱟᱨᱮ ᱛᱟᱦᱮᱸ ᱠᱟᱱᱟ ᱩᱱᱤ ᱫᱚ? ᱚᱲᱟᱜ ᱨᱮᱜᱮ᱾ ᱦᱚᱨᱤᱢᱚᱱ ᱨᱟᱭ᱾ ᱦᱮᱸ, ᱚᱠᱟ ᱨᱮᱱ ᱠᱟᱱᱟᱭ ᱩᱱᱤ ᱦᱚᱨᱤᱢᱚᱱ ᱨᱟᱭ ᱫᱚ? ᱩᱱᱤ 1 ᱱᱚᱢᱵᱚᱨ ᱢᱟᱹᱡᱷᱤ ᱯᱟᱲᱟ ᱨᱮᱱ ᱠᱟᱱᱟᱭ᱾ ᱦᱮᱸ᱾ ᱪᱮᱫ ᱟᱢᱟᱜ ᱵᱤᱪᱟᱹᱨ ᱪᱮᱫ ᱮᱢ ᱢᱮᱱᱫᱟ? ᱪᱮᱫ ᱮᱢ ᱠᱷᱚᱡᱽ ᱡᱚᱝ ᱠᱟᱱᱟ? ᱤᱧᱟᱹᱜ ᱵᱤᱪᱟᱹᱨ ᱫᱚ ᱱᱚᱣᱟ ᱫᱚ ᱩᱪᱤᱛ ᱛᱚᱫᱚᱱᱛᱚ ᱦᱩᱭᱩᱜ ᱡᱟᱹᱨᱩᱲᱟ᱾ ᱟᱨ ᱵᱟᱠᱷᱟᱡ ᱫᱚ ᱮᱱᱛᱮᱫ ᱵᱟᱹᱧ ᱛᱷᱤᱨᱚᱜᱼᱟ ᱚᱱᱟ ᱫᱚ᱾ ᱤᱧᱟᱹᱜ ᱫᱤᱠ ᱜᱮ᱾ ᱛᱚ ᱪᱮᱫ ᱮᱢ ᱞᱟᱹᱭ ᱠᱮᱭᱟ? ᱪᱮᱫ ᱟᱢ ᱩᱪᱤᱛ ᱵᱤᱪᱟᱹᱨ ᱪᱮᱫ ᱮᱢ ᱢᱮᱱ ᱠᱮᱭᱟ, ᱥᱟᱰᱮ ᱠᱮᱭᱟ? ᱩᱪᱤᱛ ᱵᱤᱪᱟᱹᱨ ᱦᱩᱭᱩᱜ ᱡᱟᱹᱨᱩᱲᱟ ᱛᱮ, ᱢᱟᱱᱮ ᱪᱮᱫ ᱞᱮᱠᱟ ᱠᱟᱱᱟ ᱱᱚᱣᱟ ᱨᱮᱯ ᱠᱮᱥ ᱨᱮᱭᱟᱜ ᱠᱟᱹᱱᱩᱱ, ᱚᱱᱟ ᱞᱮᱠᱟ ᱦᱩᱭᱩᱜ ᱡᱟᱹᱨᱩᱲᱟ᱾ ᱟᱨ ᱵᱟᱭ ᱧᱟᱢ ᱠᱷᱟᱱ ᱫᱚ ᱤᱧ ᱦᱚᱸ ᱵᱮᱵᱚᱥᱛᱷᱟᱧ ᱦᱟᱛᱟᱣᱟ᱾ ᱛᱚ ᱚᱠᱟᱨᱮ ᱨᱮᱯ ᱠᱮᱫᱮᱭᱟ ᱨᱮᱯ ᱫᱚ? ᱚᱲᱟᱜ ᱨᱮ᱾ ᱛᱚ ᱵᱟᱠᱚ ᱛᱟᱦᱮᱸ ᱠᱟᱱᱟ ᱚᱲᱟᱜ ᱨᱮ? ᱵᱟᱠᱚ ᱛᱟᱦᱮᱸ ᱠᱟᱱᱟ᱾ ᱮᱠᱮᱱ ᱤᱧ ᱨᱮᱱ ᱜᱤᱫᱽᱨᱟᱹ ᱜᱮᱠᱚ ᱢᱮᱱᱟᱜ ᱠᱚᱣᱟ, ᱤᱧ ᱢᱤᱱᱟᱹᱧᱟ᱾ ᱟᱨ ᱤᱧ ᱨᱮᱱ ᱚᱲᱟᱜ ᱦᱚᱲ ᱢᱟ ᱵᱟᱨᱦᱮ ᱨᱮ ᱢᱮᱱᱟᱭᱟ ᱛᱚ᱾ ᱟᱫᱚ ᱚᱱᱟ ᱞᱮᱠᱟᱛᱮ ᱩᱱᱤ ᱵᱟᱨᱭᱟ ᱜᱤᱫᱽᱨᱟᱹ ᱦᱚᱸ ᱚᱱᱛᱮ ᱡᱟᱹᱱᱩᱢ ᱡᱚᱢ ᱠᱤᱱ ᱪᱟᱞᱟᱣ ᱟᱠᱟᱱ ᱛᱟᱦᱮᱱᱟ, ᱤᱱᱟᱹ ᱚᱠᱛᱮ ᱨᱮ ᱩᱱᱤ ᱞᱮ ᱤᱭᱟᱹ ᱠᱮᱫᱮᱭᱟ᱾ ᱛᱮᱦᱮᱧ ᱫᱷᱟᱹᱵᱤᱡ ᱵᱟᱭ ᱢᱮᱰᱤᱠᱮᱞ ᱠᱟᱱᱟ᱾ ᱛᱚ ᱱᱚᱣᱟ ᱵᱟᱲᱟᱭ ᱦᱚᱪᱚ ᱠᱮᱫ ᱠᱚᱣᱟᱞᱮ ᱟᱹᱭᱩᱵ ᱠᱷᱟᱱ ᱜᱮ᱾ ᱟᱠᱚ ᱪᱟᱞᱟᱣ ᱫᱚᱠᱚ ᱪᱟᱞᱟᱣ ᱟᱠᱟᱱ ᱜᱮᱭᱟ, ᱟᱠᱚ ᱟᱹᱜᱩ ᱠᱮᱫᱮ ᱜᱮᱭᱟ᱾ ᱟᱫᱚ ᱟᱹᱜᱩ ᱠᱟᱛᱮ ᱦᱚᱸ ᱚᱱᱮ ᱠᱚ ᱢᱮᱱᱟ ᱧᱤᱫᱟᱹ ᱵᱷᱤᱛᱤᱨ ᱨᱮ ᱟᱠᱚ ᱡᱤᱢᱟᱹ ᱨᱩᱣᱟᱹᱲ ᱠᱮᱫᱮᱭᱟ ᱤᱧ ᱦᱟᱛ ᱨᱮᱜᱮ ᱜᱤᱫᱽᱨᱟᱹ ᱫᱚ᱾ ᱢᱮᱱᱠᱷᱟᱱ ᱚᱲᱟᱜ ᱨᱮᱫᱚ ᱢᱮᱱ ᱞᱮᱫᱟ ᱡᱮᱢᱚᱱ ᱠᱚ ᱢᱮᱱᱟ ᱢᱮᱰᱤᱠᱮᱞ ᱦᱟᱹᱵᱤᱡ᱾ ᱢᱮᱱᱠᱷᱟᱱ ᱢᱮᱰᱤᱠᱮᱞ ᱨᱮᱭᱟᱜ ᱵᱮᱵᱚᱥᱛᱷᱟ ᱱᱤᱛ ᱫᱷᱟᱹᱵᱤᱡ ᱵᱟᱠᱚ ᱦᱟᱛᱟᱣ ᱠᱟᱫᱟ᱾ ᱱᱤᱛ ᱫᱷᱟᱹᱵᱤᱡ ᱦᱚᱸ ᱮᱯᱷᱟᱭᱟᱨ ᱫᱚ ᱮᱢ ᱠᱟᱱ ᱜᱮᱭᱟ, ᱢᱮᱱᱠᱷᱟᱱ ᱡᱟᱦᱟᱱᱟᱜ ᱩᱪᱤᱛ ᱛᱚᱫᱚᱱᱛᱚ ᱵᱟᱝ ᱦᱩᱭ ᱠᱟᱱᱟ᱾ ᱚᱱᱟ ᱫᱚ ᱵᱟᱝ ᱧᱟᱢ ᱠᱟᱱᱟ᱾ ᱚᱲᱟᱜ ᱨᱮ ᱵᱟᱹᱧ ᱛᱟᱦᱮᱸ ᱠᱟᱱᱟ᱾ ᱤᱧ ᱠᱟᱹᱥᱤᱭᱟᱹᱵᱟᱲᱤᱧ ᱪᱟᱞᱟᱣ ᱟᱠᱟᱱ ᱛᱟᱦᱮᱱᱟ᱾ ᱱᱤᱭᱟᱹ ᱠᱚ ᱛᱮᱜᱮ ᱱᱚᱝᱠᱟᱱᱟᱜ ᱜᱷᱚᱴᱚᱱᱟ ᱦᱩᱭᱱᱟ᱾ ᱟᱫᱚ ᱚᱱᱮ ᱠᱚ ᱢᱮᱱᱟ, ᱟᱰᱮ ᱯᱟᱥᱮ ᱨᱮ ᱵᱚᱝᱥᱤ ᱢᱮᱱᱟᱜ ᱠᱚᱣᱟ ᱟᱨ ᱦᱚᱲ ᱢᱮᱱᱟᱜ ᱠᱚᱣᱟ, ᱩᱱᱠᱩ ᱠᱚ ᱞᱟᱹᱭ ᱠᱮᱫᱟ ᱟᱨ ᱠᱚ ᱟᱸᱡᱚᱢ ᱠᱮᱫᱟ ᱟᱨ ᱠᱚ ᱯᱷᱳᱱ ᱠᱟᱛᱮ ᱠᱚ ᱵᱟᱰᱟᱭ ᱦᱚᱪᱚ ᱠᱮᱫᱟ᱾ ᱟᱨᱤᱧ ᱦᱮᱡ ᱮᱱᱟ, ᱠᱩᱲᱤ ᱜᱮ ᱠᱚ ᱤᱡᱟᱦᱟᱨ ᱟᱨ ᱪᱟᱞᱟᱣ ᱠᱟᱛᱮ ᱠᱚᱲᱟ ᱟᱯᱟᱛ ᱴᱷᱮᱱ ᱤᱧ ᱪᱟᱞᱟᱣ ᱮᱱᱟ, ᱦᱚᱦᱚ ᱟᱹᱜᱩ ᱠᱮᱫᱮᱭᱟ, ᱧᱮᱞ ᱦᱚᱪᱚ ᱠᱮᱫᱮᱭᱟᱹᱧ ᱜᱷᱚᱴᱚᱱᱟ ᱪᱮᱫ ᱞᱮᱠᱟ ᱠᱟᱱᱟ ᱵᱟᱝ ᱠᱟᱱᱟ᱾ ᱟᱨ ᱞᱮᱴᱮᱥᱴ ᱠᱷᱚᱵᱚᱨ ᱠᱤᱱ ᱟᱸᱡᱚᱢ ᱠᱮᱫᱟ ᱩᱱᱠᱩ ᱠᱚᱴᱷᱮᱱ ᱦᱚᱸ, ᱥᱟᱹᱠᱷᱤ ᱠᱚᱴᱷᱮᱱ ᱦᱚᱸ᱾ ᱟᱨ ᱩᱱᱠᱩ ᱫᱚ ᱟᱠᱚ ᱫᱚ ᱵᱟᱝ ᱜᱚᱰᱟᱜ ᱠᱚ ᱢᱮᱱ ᱞᱮᱫᱟ᱾ ᱟᱫᱚ ᱤᱧ ᱜᱤᱧ ᱢᱮᱛᱟᱜ ᱠᱚᱣᱟ ᱡᱮ ᱟᱯᱮ ᱨᱮᱱ ᱠᱟᱱ ᱜᱮᱭᱟ, ᱟᱨ ᱱᱚᱜᱼᱚᱭ ᱟᱸᱡᱚᱢ ᱯᱮ᱾ ᱟᱫᱚ ᱠᱚ ᱟᱸᱡᱚᱢ ᱠᱮᱫᱟ ᱠᱚ᱾ ᱟᱨ ᱟᱸᱡᱚᱢ ᱛᱟᱭᱚᱢ ᱫᱚ ᱪᱮᱫ ᱦᱚᱸ ᱵᱟᱠᱚ ᱨᱚᱲ ᱫᱟᱲᱮᱭᱟᱫᱟ᱾ ᱟᱫᱚᱧ ᱢᱮᱛᱟᱫ ᱫᱮᱭᱟ, ᱟᱢ ᱦᱚᱸ ᱟᱢᱟᱜ ᱥᱚᱝᱥᱛᱷᱟ ᱨᱮᱱ ᱵᱟᱲᱟᱭ ᱦᱚᱪᱚ ᱠᱚᱢ, ᱤᱧ ᱤᱧᱟᱹᱜ ᱥᱚᱝᱥᱛᱷᱟ ᱨᱮᱱ ᱦᱚᱲᱤᱧ ᱵᱟᱲᱟᱭ ᱦᱚᱪᱚ ᱠᱚᱣᱟ᱾ ᱛᱚᱵᱮ ᱮᱱᱦᱚᱸ ᱡᱟᱦᱟᱱᱟᱜ ᱮᱠᱥᱚᱱ ᱵᱟᱭ ᱦᱟᱛᱟᱣ ᱞᱮᱫᱟ ᱩᱱᱤ ᱟᱯᱟᱛ ᱛᱮᱫ ᱫᱚ, ᱟᱨ ᱚᱱᱟ ᱛᱮᱜᱮ ᱪᱩᱯᱪᱟᱯ ᱠᱚ ᱛᱟᱦᱮᱱᱟ᱾ ᱚᱱᱟᱛᱮ ᱟᱹᱭᱩᱵ ᱤᱧ ᱱᱩᱠᱩ ᱤᱧᱟᱹᱜ ᱟᱹᱛᱩ ᱨᱮᱱ ᱢᱩᱨᱩᱵᱤ ᱠᱚᱫᱚᱧ ᱵᱟᱲᱟᱭ ᱦᱚᱪᱚ ᱠᱮᱫ ᱠᱚᱣᱟ, ᱟᱨ ᱵᱟᱲᱟᱭ ᱦᱚᱪᱚ ᱠᱷᱟᱹᱛᱤᱨ ᱛᱮ ᱚᱱᱟᱞᱮ ᱟᱹᱭᱩᱵ ᱞᱮ ᱤᱭᱟᱹ ᱠᱮᱫᱟ, ᱜᱚᱴᱟ ᱠᱮᱫᱟ, ᱟᱨ ᱚᱱᱟ ᱞᱮᱠᱟᱛᱮ ᱟᱭᱥᱤ ᱞᱮ ᱵᱟᱲᱟᱭ ᱦᱚᱪᱚ ᱠᱮᱫᱮᱭᱟ᱾ ᱪᱟᱞᱟᱣ ᱠᱟᱛᱮ ᱫᱚ ᱚᱱᱟ ᱫᱚ ᱠᱚᱲᱟ ᱦᱚᱸ ᱩᱴᱷᱟᱹᱣ ᱟᱹᱜᱩ ᱠᱮᱫᱮᱭᱟ᱾ ᱤᱧᱟᱹᱜ ᱧᱩᱛᱩᱢ ᱫᱚ ᱦᱩᱭᱱᱟ ᱠᱟᱡᱤᱱ ᱢᱟᱨᱰᱤ, ᱟᱨ ᱢᱟᱲᱟᱝ ᱨᱮ ᱟᱞᱮ ᱥᱟᱵᱠᱟᱴᱟ ᱟᱥᱟ ᱟᱧᱪᱚᱞᱤᱠ ᱞᱮᱠᱟᱛᱮ ᱟᱯᱮ ᱮᱥᱤ ᱞᱟᱭᱤᱵᱷ ᱨᱮᱱ ᱥᱚᱫᱚᱥᱥᱚ ᱠᱚ ᱡᱚᱛᱚ ᱠᱚ ᱡᱚᱦᱟᱨ ᱮᱢᱟ ᱠᱚ ᱠᱟᱱᱟ᱾ ᱛᱚ, ᱵᱟᱰᱟᱭ ᱞᱮᱠᱟᱛᱮ ᱦᱚᱞᱟᱱᱟᱜ ᱫᱤᱱ ᱨᱮ ᱯᱨᱟᱭ 12 ᱵᱟᱡᱟ ᱜᱟᱱ ᱚᱠᱛᱮ ᱫᱤᱱ ᱢᱟ, ᱟᱨ ᱢᱤᱫ ᱦᱚᱲ ᱟᱨ ᱚᱲᱟᱜ ᱨᱮ ᱜᱷᱟᱨᱚᱸᱡᱽ ᱨᱮᱱ ᱦᱚᱲ ᱠᱚ ᱵᱟᱝ ᱛᱟᱦᱮᱸ ᱥᱩᱡᱳᱜᱽ ᱦᱟᱛᱟᱣ ᱠᱟᱛᱮ ᱢᱤᱫ ᱵᱚᱝᱥᱤ ᱠᱚᱲᱟ, ᱧᱩᱛᱩᱢ ᱛᱟᱭ ᱨᱟᱭ᱾ ᱛᱚ, ᱩᱱᱤ ᱠᱚᱲᱟ ᱫᱚ ᱟᱹᱰᱤ ᱟᱪᱠᱟ ᱜᱮ ᱜᱷᱟᱨᱚᱸᱡᱽ ᱨᱮ ᱥᱮᱱ ᱠᱟᱛᱮ ᱢᱤᱫ ᱠᱞᱟᱥ 7 ᱨᱮᱱ ᱯᱟᱲᱦᱟᱜ ᱟᱱ ᱠᱩᱲᱤ ᱜᱤᱫᱽᱨᱟᱹ, ᱵᱚᱭᱮᱥ 16 ᱵᱚᱪᱷᱚᱨ ᱦᱩᱭᱩᱜ ᱠᱟᱱ ᱛᱟᱭᱟ᱾ ᱛᱚ, ᱩᱱᱤ ᱡᱳᱨ ᱡᱚᱵᱚᱥᱛᱤ ᱨᱮᱯ ᱠᱮᱫᱮᱭᱟ᱾ ᱛᱚ, ᱚᱱᱟ ᱵᱟᱰᱟᱭ ᱥᱚᱸᱜᱮ ᱛᱮ ᱟᱹᱭᱩᱵ ᱵᱮᱞᱟ ᱚᱠᱛᱮ ᱵᱟᱰᱟᱭ ᱵᱟᱲᱟᱭᱮᱱᱟ, ᱜᱷᱟᱨᱚᱸᱡᱽ ᱨᱮ ᱚᱲᱟᱜ ᱦᱚᱲ ᱠᱚ ᱦᱮᱡ ᱵᱟᱲᱟ ᱠᱟᱛᱮ᱾ ᱛᱚ, ᱵᱟᱰᱟᱭ ᱠᱟᱛᱮ ᱨᱮ ᱯᱩᱞᱤᱥ ᱯᱨᱚᱥᱟᱥᱚᱱ ᱵᱟᱰᱟᱭ ᱦᱚᱪᱚᱭᱮᱫ ᱠᱚᱣᱟ, ᱪᱟᱞᱟᱣ ᱠᱟᱛᱮ ᱵᱟᱱᱟ ᱦᱚᱲ ᱠᱚ ᱟᱹᱜᱩ ᱠᱮᱫ ᱠᱤᱱᱟ᱾ ᱛᱚ, ᱟᱹᱜᱩ ᱠᱟᱛᱮ ᱛᱷᱚᱲᱟ ᱜᱟᱱ ᱥᱚᱢᱚᱭ ᱦᱟᱛᱟᱣ ᱠᱟᱛᱮ ᱟᱨᱦᱚᱸ ᱠᱩᱲᱤ ᱜᱤᱫᱽᱨᱟᱹ ᱫᱚ ᱯᱨᱚᱥᱟᱥᱚᱱ ᱫᱚ ᱜᱷᱟᱨᱚᱸᱡᱽ ᱫᱷᱟᱹᱵᱤᱡ ᱠᱚ ᱤᱫᱤ ᱦᱚᱴᱚ ᱠᱟᱫᱮᱭᱟ᱾ ᱢᱮᱱᱠᱷᱟᱱ ᱱᱤᱭᱚᱢ ᱞᱮᱠᱟᱛᱮ ᱠᱟᱹᱢᱤ ᱵᱟᱝ ᱦᱩᱭ ᱞᱮᱱᱟ ᱱᱤᱭᱟᱹ ᱜᱮ ᱡᱮ ᱢᱮᱰᱤᱠᱮᱞ ᱦᱩᱭ ᱡᱟᱹᱨᱩᱲ ᱛᱟᱦᱮᱸ ᱠᱟᱱᱟ, ᱢᱮᱰᱤᱠᱮᱞ ᱵᱮᱜᱚᱨ ᱛᱮᱜᱮ ᱱᱤᱛ ᱫᱷᱟᱹᱵᱤᱡ ᱦᱚᱸ ᱢᱮᱱᱟᱭ ᱜᱮᱭᱟ᱾ ᱱᱤᱛᱚᱜ ᱯᱩᱨᱟᱹ ᱦᱚᱞᱟᱱᱟᱜ 12 ᱵᱟᱡᱟ ᱨᱮᱱᱟᱜ ᱠᱟᱛᱷᱟ ᱠᱟᱱᱟ, ᱛᱮᱦᱮᱧ ᱱᱚᱜᱼᱚᱭ 10 ᱵᱟᱡᱟ ᱦᱩᱭᱩᱜ ᱠᱟᱱᱟ᱾ ᱛᱚ ᱟᱯᱮ ᱪᱮᱫ? ᱟᱞᱮ ᱫᱚᱞ ᱥᱚᱝᱜᱚᱴᱷᱚᱱ ᱞᱮᱠᱟ ᱫᱚ ᱱᱤᱭᱟᱹ ᱞᱮ ᱢᱮᱱᱮᱫ ᱠᱟᱱᱟ, ᱡᱮᱞᱮᱠᱟ ᱥᱚᱨᱠᱟᱨ ᱨᱮᱭᱟᱜ ᱱᱤᱭᱚᱢ ᱚᱠᱟᱴᱟᱜ ᱢᱮᱱᱟᱜᱼᱟ ᱡᱮ ᱛᱮᱦᱮᱧ ᱢᱟᱭᱱᱚᱨ ᱠᱩᱲᱤ ᱜᱤᱫᱽᱨᱟᱹ ᱪᱮᱛᱟᱱ ᱨᱮ ᱱᱚᱝᱠᱟᱱᱟᱜ ᱚᱛᱛᱟᱪᱟᱨ ᱦᱩᱭ ᱞᱮᱱᱠᱷᱟᱡ ᱛᱚ ᱥᱚᱨᱠᱟᱨ ᱞᱮᱠᱟᱛᱮ ᱚᱠᱟᱴᱟᱜ ᱟᱹᱱ ᱢᱮᱱᱟᱜᱼᱟ ᱥᱮ ᱚᱠᱟᱴᱟᱜ ᱥᱟᱹᱡᱟᱹᱭ ᱢᱮᱱᱟᱜᱼᱟ, ᱚᱱᱟ ᱩᱪᱤᱛ ᱥᱟᱹᱡᱟᱹᱭ ᱡᱮᱢᱚᱱᱮ ᱧᱟᱢ ᱢᱟ, ᱱᱚᱣᱟ ᱟᱞᱮ ᱫᱚ ᱞᱮ ᱫᱟᱹᱵᱤᱭᱮᱫ ᱠᱟᱱᱟ᱾